ᱰᱟᱺᱜᱩᱣᱟᱹ ᱠᱚᱲᱟ ᱠᱚ ᱞᱟᱹᱜᱤᱫ ᱟᱨ ᱵᱷᱟᱺᱜᱩᱣᱟᱹ ᱠᱚᱲᱟ ᱠᱚ ᱞᱟᱹᱜᱤᱫ ᱟᱨ ᱪᱟᱹᱴᱩᱣᱟᱹ ᱠᱚᱲᱟ ᱠᱚ ᱞᱟᱹᱜᱤᱫ ᱱᱤᱭᱟᱹ ᱵᱷᱤᱰᱤᱭᱳ ᱫᱚ ᱤᱱᱟᱹᱜ ᱦᱤᱴ ᱟᱨ ᱤᱱᱟᱹᱜ ᱨᱳᱢᱟᱱᱥᱤᱠ, ᱤᱱᱟᱹᱜ ᱵᱟᱹᱲᱤᱭᱟ ᱥᱮᱨᱮᱧ ᱠᱟᱱᱟ, ᱡᱟᱦᱟᱸ ᱫᱚ ᱦᱟᱨ ᱵᱷᱤᱰᱤᱭᱳ, ᱦᱟᱨ ᱪᱤᱡᱽ ᱨᱮ, ᱦᱟᱨ ᱠᱟᱹᱦᱤ ᱱᱟ ᱠᱟᱹᱦᱤ ᱯᱷᱮᱢᱟᱥ ᱟᱨ ᱦᱤᱨᱳᱭᱤᱱ ᱟᱨ ᱦᱤᱨᱳ ᱟᱨ ᱰᱟᱺᱜᱩᱣᱟᱹ ᱠᱚᱲᱟ ᱠᱚᱫᱚ ᱱᱤᱭᱟᱹ ᱵᱷᱤᱰᱤᱭᱳ ᱠᱟᱡᱟᱠ ᱯᱮ ᱟᱸᱡᱚᱢ ᱛᱟᱵᱚᱱᱟ᱾ ᱛᱚ ᱯᱞᱤᱡᱽ ᱩᱱᱠᱩ ᱠᱚ ᱠᱚᱲᱟ ᱠᱩᱲᱤ ᱠᱚ ᱞᱟᱹᱜᱤᱫ ᱟᱹᱰᱤ ᱡᱟᱹᱥᱛᱤ ᱜᱮ ᱵᱟᱹᱲᱤᱭᱟ ᱥᱮᱨᱮᱧ ᱟᱹᱜᱩ ᱠᱟᱫ ᱛᱟᱵᱚᱱᱟ᱾ ᱯᱞᱤᱡᱽ ᱟᱞᱚᱯᱮ ᱥᱠᱤᱯᱟ, ᱡᱟᱦᱟᱸᱭ ᱠᱷᱟᱥ ᱠᱟᱨ ᱰᱟᱺᱜᱩᱣᱟᱹ ᱠᱚᱲᱟ ᱟᱨ ᱵᱷᱟᱺᱜᱩᱣᱟᱹ ᱠᱚᱲᱟ ᱠᱚ ᱦᱮᱱᱟᱜ ᱯᱮᱭᱟ, ᱢᱟᱛᱟᱞ ᱦᱮᱨᱮᱞ ᱠᱚᱲᱟ ᱠᱚ ᱦᱮᱱᱟᱜ ᱯᱮᱭᱟ, ᱛᱚ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱯᱩᱨᱟᱹ ᱢᱚᱡᱟ ᱜᱮᱯᱮ ᱟᱸᱡᱚᱢᱟ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟᱧ ᱞᱟᱹᱭ ᱯᱮᱭᱟ, ᱥᱠᱤᱯ ᱯᱮ ᱞᱟᱹᱭ, ᱫᱮᱞᱟ ᱥᱮᱨᱮᱧ ᱵᱚ ᱟᱸᱡᱚᱢ ᱠᱟᱜ ᱞᱮᱜᱮ, ᱪᱮᱫ ᱞᱮᱠᱟᱱᱟᱜ ᱠᱚᱲᱟ ᱠᱟᱱᱟ, ᱪᱮᱫ ᱞᱮᱠᱟᱱᱟᱜ ᱥᱮᱨᱮᱧ ᱠᱟᱱᱟ, ᱪᱮᱫ ᱞᱮᱠᱟᱱᱟᱜ ᱠᱚᱲᱟ ᱠᱚ ᱞᱟᱹᱜᱤᱫ ᱠᱟᱱᱟ᱾ ᱚᱱᱟᱛᱮ ᱞᱟᱦᱟ ᱨᱮ ᱥᱮᱨᱮᱧ ᱟᱸᱡᱚᱢ ᱛᱟᱵᱚᱱ ᱯᱮ, ᱤᱥᱠᱮ ᱵᱟᱫ ᱥᱟᱹᱨᱤ ᱥᱮ ᱱᱟᱥᱮ ᱠᱟᱱᱟ ᱵᱷᱟᱺᱜᱩᱣᱟᱹ ᱠᱚᱲᱟ ᱠᱚ ᱞᱟᱹᱜᱤᱫ᱾ ᱛᱚ ᱯᱞᱤᱡᱽ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞ ᱠᱟᱜ ᱞᱮᱜᱮ, ᱳᱠᱮ? ᱰᱟᱺᱜᱩᱣᱟᱹ ᱦᱮᱨᱮᱞ, ᱳᱠᱮ? ᱛᱚ ᱥᱮᱨᱮᱧ ᱠᱟᱫ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ, ᱟᱨ ᱢᱤᱭᱩᱡᱤᱠ ᱠᱟᱫ ᱛᱟᱵᱚᱱᱟᱭ ᱰᱤᱡᱮ ᱚᱵᱤᱱᱟᱥ᱾ ᱥᱚ ᱞᱤᱨᱤᱠᱥ ᱠᱟᱫ ᱛᱟᱵᱚᱱᱟᱭ ᱰᱤᱝᱜᱽᱨᱟᱹ ᱵᱚᱭ ᱟᱨ ᱠᱚᱢᱯᱳᱡᱽ ᱠᱟᱫ ᱛᱟᱵᱚᱱᱟᱭ ᱰᱤᱝᱜᱽᱨᱟᱹ ᱵᱚᱭ ᱜᱮ᱾ ᱥᱚ ᱨᱮᱠᱚᱨᱰᱤᱝ ᱦᱩᱭ ᱠᱟᱱᱟ ᱰᱤᱡᱮ ᱚᱵᱤᱱᱟᱥ ᱥᱴᱩᱰᱤᱭᱳ ᱠᱷᱚᱱ ᱟᱨ ᱢᱤᱭᱩᱡᱤᱠ ᱞᱮᱵᱮᱞ ᱦᱮᱱᱟᱜ ᱛᱟᱵᱚᱱᱟ ᱡᱩᱨᱤ ᱢᱟᱭᱟ ᱯᱨᱚᱰᱟᱠᱥᱚᱱ ᱠᱷᱚᱱ᱾ ᱟᱨ ᱦᱤᱨᱳ ᱞᱮᱠᱟᱛᱮ ᱦᱮᱱᱟᱜ ᱠᱚᱣᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱟᱨ ᱢᱟᱞᱮ ᱰᱟᱱᱥ ᱨᱮ ᱢᱮᱱᱟᱜ ᱠᱚᱣᱟ ᱵᱷᱤ ᱵᱚᱭᱡᱮ ᱟᱨ ᱯᱷᱮᱢᱤᱞᱤ ᱰᱟᱱᱥ ᱜᱨᱩᱯ ᱨᱮ ᱦᱮᱱᱟᱜ ᱠᱚᱣᱟ ᱢᱚᱫᱷᱩ ᱵᱤᱨᱥᱟᱛᱤ ᱫᱮᱱᱩ ᱟᱨ ᱰᱟᱭᱨᱮᱠᱴᱚᱨ ᱠᱟᱫ ᱛᱟᱵᱚᱱᱟᱭ ᱚᱵᱤᱱᱟᱥ ᱢᱩᱨᱢᱩ ᱟᱨ ᱠᱳᱨᱤᱭᱳᱜᱨᱟᱯᱷᱟᱨ ᱠᱟᱫ ᱛᱟᱵᱚᱱᱟᱭ ᱯᱟᱢᱯᱟ ᱢᱩᱨᱢᱩ᱾ ᱥᱚ ᱮᱰᱤᱴ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ ᱟᱨ ᱥᱟᱸᱡᱩ ᱟᱨ ᱥᱮ ᱰᱤᱯᱳ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ ᱜᱮ, ᱳᱠᱮ? ᱥᱚ ᱯᱨᱚᱰᱭᱩᱥᱟᱨ ᱠᱟᱫ ᱛᱟᱵᱚᱱᱟᱭ ᱵᱤᱥᱣᱟᱡᱤᱛ ᱦᱮᱢᱵᱨᱚᱢ ᱟᱨ ᱢᱮᱱᱮᱡᱢᱮᱱᱴ ᱠᱟᱫ ᱛᱟᱵᱚᱱᱟᱭ ᱩᱡᱟᱞᱟ ᱥᱟᱦᱤᱞ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ ᱟᱨ ᱦᱤᱡᱩᱜ ᱵᱚᱞᱮ ᱵᱷᱤᱰᱤᱭᱳ ᱠᱚ ᱥᱟᱵᱥᱠᱨᱟᱭᱤᱵ ᱯᱮ᱾ ᱦᱚᱭᱛᱳ ᱟᱥᱟᱱ ᱥᱟᱢ ᱢᱮᱱᱟᱜᱼᱟ, ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱡᱟᱹᱨᱩᱲ ᱯᱮ ᱧᱮᱞ ᱧᱟᱢᱟ᱾ ᱟᱨ ᱡᱟᱦᱟᱸᱭ ᱵᱷᱟᱺᱜᱩᱣᱟᱹ ᱠᱚᱲᱟ ᱟᱨ ᱢᱟᱛᱟᱞ ᱦᱮᱨᱮᱞ ᱠᱚᱲᱟ ᱩᱱᱠᱩ ᱠᱚ ᱱᱤᱭᱟᱹ ᱵᱷᱤᱰᱤᱭᱳ ᱠᱟᱡᱟᱠ ᱛᱮ ᱠᱟᱡᱟᱠ ᱥᱮᱭᱟᱨ ᱛᱟᱵᱚᱱ ᱯᱮ᱾